ᱠᱩᱠᱢᱩ ᱥᱟᱜᱮᱱ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱥᱟᱶᱛᱮ ᱡᱚᱦᱟᱨ᱾ ᱯᱟᱹᱨᱥᱤ ᱫᱚ ᱚᱱᱟ ᱠᱟᱱᱟ, ᱚᱠᱟ ᱫᱚ ᱱᱟᱯᱟᱭ ᱛᱮ ᱟᱯᱱᱟᱨᱚᱜᱼᱟ, ᱚᱠᱟ ᱛᱮᱫᱚ ᱥᱟᱶᱦᱮᱫ ᱵᱮᱱᱟᱣ ᱜᱟᱱᱚᱜᱼᱟ, ᱡᱟᱦᱟᱸ ᱨᱮᱭᱟᱜ ᱦᱚᱨᱟ ᱫᱚ ᱢᱤᱫ ᱟᱹᱨᱤ ᱛᱮ ᱛᱚᱞ ᱫᱚᱦᱚ ᱟᱠᱟᱱᱟ ᱟᱨ ᱡᱟᱦᱟᱸ ᱨᱮᱭᱟᱜ ᱟᱲᱟᱝ ᱴᱷᱟᱶ ᱯᱟᱥᱱᱟᱣ ᱛᱮ ᱛᱟᱦᱮᱱᱟ᱾ ᱢᱤᱫᱴᱟᱝ ᱯᱟᱹᱨᱥᱤ ᱨᱮᱜᱮ ᱨᱚᱲ ᱫᱚ ᱟᱭᱢᱟ ᱩᱛᱟᱹᱨ ᱛᱟᱦᱮᱱᱟ᱾ ᱨᱚᱲ ᱨᱮᱭᱟᱜ ᱫᱚ ᱡᱟᱦᱟᱱ ᱴᱷᱟᱹᱣᱠᱟᱹ ᱥᱟᱺᱦᱤᱡ ᱟᱹᱨᱤ ᱫᱚ ᱵᱟᱹᱱᱩᱜᱼᱟ᱾ ᱨᱚᱲ ᱞᱟᱹᱜᱤᱫ ᱛᱮᱫᱚ ᱡᱟᱦᱟᱱ ᱟᱹᱨᱤ ᱛᱮ ᱵᱟᱝ ᱛᱚᱞ ᱞᱮ ᱨᱮᱦᱚᱸ ᱜᱟᱱᱚᱜᱼᱟ᱾ ᱨᱚᱲ ᱨᱮᱭᱟᱜ ᱥᱤᱢᱟᱹ ᱫᱚ ᱠᱩᱪᱤᱛ ᱜᱮᱭᱟ ᱟᱨ ᱯᱟᱹᱨᱥᱤ ᱨᱮᱭᱟᱜ ᱥᱤᱢᱟᱹ ᱫᱚ ᱟᱹᱰᱤ ᱯᱟᱥᱱᱟᱣ ᱜᱮᱭᱟ᱾ ᱢᱤᱫᱴᱟᱝ ᱯᱟᱹᱨᱥᱤ ᱨᱮᱱ ᱡᱩᱫᱟᱹ ᱡᱩᱫᱟᱹ ᱨᱚᱨᱚᱲ ᱠᱚᱫᱚ ᱟᱯᱚᱥᱯᱚᱨ ᱨᱮᱠᱚ ᱵᱩᱡᱷᱟᱹᱜ ᱜᱮᱭᱟ, ᱢᱮᱱᱠᱷᱟᱱ ᱡᱩᱫᱟᱹ ᱡᱩᱫᱟᱹ ᱯᱟᱹᱨᱥᱤ ᱨᱚᱨᱚᱲ ᱠᱚᱫᱚ ᱟᱯᱚᱥᱯᱚᱨ ᱨᱮᱫᱚ ᱵᱟᱝ ᱦᱚᱸᱠᱚ ᱵᱩᱡᱷᱟᱹᱜᱼᱟ᱾ ᱯᱟᱹᱨᱥᱤ ᱫᱚ ᱥᱤᱠᱷᱱᱟᱹᱛ, ᱨᱟᱡᱽᱟᱹᱨᱤ ᱠᱟᱹᱢᱤ ᱟᱨ ᱥᱟᱶᱦᱮᱫ ᱵᱮᱱᱟᱣ ᱨᱮ ᱞᱟᱜᱟᱜᱼᱟ᱾ ᱨᱚᱲ ᱫᱚ ᱩᱱᱟᱹᱜ ᱦᱟᱹᱵᱤᱡ ᱫᱚ ᱵᱟᱝ ᱪᱟᱞᱟᱜᱼᱟ, ᱢᱚᱪᱟ ᱢᱚᱪᱟᱛᱮ ᱟᱯᱚᱥᱯᱚᱨ ᱵᱷᱤᱛᱤᱨ ᱨᱮᱜᱮ ᱛᱟᱦᱮᱱᱟ᱾